ᱭᱟ, ᱵᱮᱲᱟ ᱫᱚ ᱱᱩᱱᱟᱹᱜ ᱨᱟᱠᱟᱵ ᱮᱱᱟ ᱵᱟ? ᱭᱟ ᱢᱟ, ᱤᱧ ᱫᱚ ᱩᱱᱟᱹᱜ ᱜᱷᱟᱹᱲᱤᱡ ᱤᱧ ᱡᱟᱹᱯᱤᱫ ᱟᱠᱟᱫᱼᱟ ᱥᱮ, ᱤᱧ ᱵᱟ ᱪᱮᱫ ᱪᱚᱝ ᱵᱟᱹᱪᱩᱜ ᱟᱠᱟᱫᱮᱭᱟ ᱭᱟ᱾ ᱟᱨ ᱵᱟᱝᱠᱷᱟᱱ ᱫᱚ ᱩᱛᱠᱟᱹᱢ, ᱭᱟ ᱱᱩᱱᱟᱹᱜ ᱜᱷᱟᱹᱲᱤᱡ ᱤᱧ ᱡᱟᱹᱯᱤᱫ ᱟᱠᱟᱫ ᱛᱟᱦᱮᱸ ᱫᱚ, ᱥᱟᱲᱟ ᱪᱟᱴ ᱪᱟᱴᱮ ᱨᱚᱦᱮᱫ ᱠᱤᱧᱟ ᱩᱛᱠᱟᱹᱢ᱾ ᱟᱨᱚ ᱰᱟᱹᱝᱨᱤ ᱢᱟ ᱵᱟᱹᱧ ᱩᱰᱩᱠ ᱠᱟᱜ ᱠᱤᱱᱟ᱾ ᱦᱟᱯᱮ ᱤᱧ ᱵᱟ ᱚᱠᱟ ᱥᱮᱱᱮ ᱪᱟᱞᱟᱣ ᱠᱟᱱᱟ, ᱩᱱᱤ ᱨᱩᱣᱟᱹᱲ ᱦᱮᱡ ᱵᱟᱲᱟ ᱛᱮ ᱰᱟᱹᱝᱨᱤ ᱠᱚᱧ ᱩᱰᱩᱠ ᱞᱮᱠᱤᱱ ᱜᱮᱭᱟ, ᱟᱨ ᱵᱟᱝᱠᱷᱟᱱ ᱨᱚᱦᱮᱫ ᱤᱧᱟᱹ ᱭᱟ᱾ ᱪᱤ, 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 ᱪᱤ᱾ ᱭᱟ, ᱟᱹᱰᱤ ᱞᱟᱡᱟᱣ ᱮᱢ ᱵᱩᱡᱷᱟᱹᱣ ᱫᱚ᱾ ᱭᱟ, ᱩᱱᱤ ᱦᱤᱞᱤ ᱦᱚᱸ᱾ ᱭᱟ, ᱵᱟᱝᱠᱷᱟᱱ ᱚᱱᱛᱮ ᱨᱮ ᱴᱟᱺᱰᱤᱧ ᱟᱹᱨᱩᱵᱚᱜ ᱠᱟᱱᱟ᱾ ᱭᱟ, ᱵᱟᱝᱠᱷᱟᱱ ᱧᱮᱞ ᱧᱚᱜ ᱠᱟᱛᱮ ᱪᱟᱞᱟᱜ ᱢᱮ᱾ ᱩᱱᱤ ᱫᱚ ᱵᱟᱝᱟ᱾ ᱦᱟᱱᱮ ᱤᱧ ᱴᱷᱮᱱᱮ ᱪᱟᱞᱟᱣ ᱥᱩᱨᱩ ᱠᱟᱱᱟ᱾ ᱴᱟᱺᱰᱤᱧ ᱟᱹᱨᱩᱵᱚᱜ ᱠᱟᱱᱟ, ᱟᱹᱰᱤ ᱞᱟᱡᱟᱣ ᱯᱟᱠᱟᱲ ᱠᱟᱛᱷᱟ ᱫᱚᱭᱟ᱾ ᱪᱤ, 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 ᱪᱤ᱾ ᱟᱨ ᱱᱚᱛᱮ ᱦᱚᱸ ᱟᱹᱰᱤ ᱞᱮᱴ ᱮᱱ ᱫᱩᱧ ᱭᱟ᱾ ᱦᱟᱯᱮ ᱞᱚᱜᱚᱱ ᱞᱚᱜᱚᱱᱤᱧ ᱪᱟᱞᱟᱣ ᱞᱮᱱ ᱜᱮ᱾ ᱟᱨᱦᱚᱸ ᱪᱟᱞᱟᱣ ᱠᱟᱛᱮ ᱫᱟᱠᱟ ᱠᱚ ᱡᱚᱢ ᱵᱟᱲᱟ ᱠᱟᱛᱮ ᱥᱟᱲᱟ ᱟᱨᱦᱚᱸ ᱱᱟᱜ ᱰᱟᱹᱝᱨᱤᱧ ᱟᱲᱟᱜ ᱠᱚᱣᱟ ᱱᱟᱜ᱾ ᱛᱮᱦᱮᱧ ᱢᱟ ᱡᱟᱹᱯᱤᱫ ᱜᱮ ᱟᱹᱰᱤ ᱜᱷᱟᱹᱲᱤᱡ ᱤᱧ ᱡᱟᱹᱯᱤᱫ ᱠᱮᱫ ᱫᱚ᱾ ᱟᱨ ᱡᱟᱹᱯᱤᱫ ᱡᱟᱹᱯᱤᱫ᱾ ᱭᱟ ᱢᱟᱥᱮ, ᱩᱱᱤ ᱠᱩᱸᱫᱽᱨᱤ᱾ ᱭᱟ ᱠᱩᱸᱫᱽᱨᱤᱭᱟᱜ ᱠᱟᱛᱷᱟ ᱫᱤᱱ ᱥᱟᱨᱟ ᱩᱭᱦᱟᱹᱨ ᱩᱭᱦᱟᱹᱨ ᱛᱮ ᱤᱧ ᱢᱟ ᱧᱤᱫᱟᱹ ᱦᱚᱸ ᱭᱟ ᱠᱩᱠᱢᱩ ᱛᱮᱢᱟ ᱩᱱᱤ ᱜᱤᱧ ᱧᱟᱢᱮ ᱠᱟᱱ ᱫᱚᱭᱟ᱾ ᱥᱟᱲᱟ ᱧᱤᱫᱟᱹ ᱠᱩᱠᱢᱩ ᱛᱮ ᱡᱟᱦᱟᱸ ᱞᱮᱠᱟᱧ ᱧᱟᱢᱮ ᱠᱟᱱᱟ, ᱭᱟ ᱚᱱᱠᱟ ᱜᱮ ᱡᱩᱫᱤ ᱥᱚᱛᱚ ᱛᱮ ᱦᱩᱭ ᱠᱚᱜ, ᱢᱟᱥᱮ ᱛᱤᱱᱟᱹᱜ ᱪᱚᱨᱚᱠ ᱜᱟᱱ ᱠᱚᱜ ᱦᱩᱛᱠᱟᱹᱢ᱾ ᱵᱟᱝᱟ, ᱡᱟᱦᱟᱸ ᱠᱟᱱ ᱜᱮ, ᱥᱚᱛᱚ ᱛᱮᱧ ᱦᱩᱭ ᱦᱚᱪᱚᱭ ᱜᱮᱭᱟ᱾ ᱥᱟᱲᱟ ᱛᱮᱦᱮᱧ ᱫᱚ ᱜᱩᱯᱤ ᱨᱮ ᱠᱩᱸᱫᱽᱨᱤᱧ ᱞᱟᱹᱭ ᱩᱛᱟᱹᱨᱟᱭ ᱜᱮᱭᱟ ᱡᱮ ᱤᱧᱟᱹᱜ ᱢᱚᱱᱮ ᱠᱟᱛᱷᱟ᱾ ᱤᱱᱟᱹ ᱠᱷᱟᱱ ᱫᱚ ᱜᱟᱱᱚᱜᱼᱟ ᱭᱟ, ᱟᱨ ᱵᱟᱝᱠᱷᱟᱱ ᱫᱚ ᱵᱟᱝᱟ᱾ ᱛᱤᱱᱟᱹᱜ ᱫᱤᱱ ᱭᱟ ᱱᱤᱝᱠᱟᱹ ᱜᱮ ᱟᱫᱚ ᱫᱤᱱ ᱦᱤᱞᱳᱜ ᱜᱮ ᱩᱱᱤᱭᱟᱜ ᱠᱩᱠᱢᱩᱧ ᱧᱮᱞᱟ ᱢᱟᱥᱮ? ᱵᱟᱝᱟ, ᱦᱟᱯᱮ ᱞᱚᱜᱚᱱ ᱞᱚᱜᱚᱱᱤᱧ ᱪᱟᱞᱟᱣ ᱞᱮᱱ ᱜᱮ, ᱫᱟᱠᱟ ᱠᱚ ᱡᱚᱢ ᱵᱟᱲᱟ ᱠᱟᱛᱮᱫ ᱰᱟᱹᱝᱨᱤ ᱟᱲᱟᱜ ᱤᱫᱤ ᱠᱟᱛᱮ ᱤᱧ ᱞᱟᱹᱭ ᱩᱛᱟᱹᱨᱟᱭ ᱜᱮᱭᱟ ᱚᱱᱛᱮ ᱨᱮ ᱢᱚᱱᱮ ᱠᱟᱛᱷᱟ, ᱤᱱᱟᱹ ᱠᱷᱟᱱ ᱫᱚ ᱜᱟᱱᱚᱜᱼᱟ᱾ ᱮᱱᱟ, ᱧᱮᱞ ᱧᱮᱞ ᱛᱮᱜᱮ ᱟᱹᱰᱤ ᱜᱟᱱ ᱵᱮᱲᱟᱭᱮᱱᱟ᱾ ᱟᱨ ᱤᱧ ᱢᱟ ᱱᱤᱛ ᱫᱷᱟᱹᱵᱤᱡ ᱦᱚᱸ ᱰᱟᱹᱝᱨᱤ ᱦᱚᱸ ᱟᱹᱣᱨᱤᱧ ᱟᱲᱟᱜ ᱠᱚᱣᱟ᱾ ᱟᱨ ᱩᱱᱤ ᱠᱤᱥᱟᱹᱬ ᱦᱟᱲᱟᱢ ᱡᱩᱫᱤ ᱦᱤᱡᱩᱜ ᱟᱭ ᱢᱮᱱᱠᱷᱟᱱ ᱟᱹᱰᱤ ᱜᱮ ᱱᱟᱦᱟᱜ ᱮ ᱨᱚᱦᱮᱫ ᱤᱧᱟ ᱦᱟᱸᱜ᱾ ᱦᱟᱯᱮ ᱤᱧ ᱦᱚᱸᱧ ᱞᱚᱜᱚᱱ ᱞᱚᱜᱚᱱᱤᱧ ᱟᱲᱟᱜ ᱠᱚᱣᱟ᱾ ᱟᱨ ᱦᱚᱞᱟ ᱢᱟ ᱵᱟᱞᱮ ᱨᱚᱯᱚᱲ ᱞᱮᱱᱟ ᱪᱟᱹᱢᱴᱩ ᱟᱨ ᱪᱩᱨᱠᱟᱹ ᱛᱮᱞᱮ ᱢᱟ, ᱚᱠᱟ ᱥᱮᱱ ᱱᱟᱦᱟᱜ ᱠᱤᱱ ᱤᱫᱤ ᱠᱚᱣᱟ᱾ ᱤᱧ ᱦᱚᱸ ᱱᱟᱦᱟᱜ ᱵᱟᱹᱧ ᱵᱟᱲᱟᱭ ᱫᱟᱲᱮᱭᱟᱜᱼᱟ᱾ ᱦᱟᱯᱮ ᱞᱚᱜᱚᱱ ᱤᱧ ᱟᱲᱟᱜ ᱠᱚᱣᱟ ᱤᱧ ᱦᱚᱸ᱾ ᱭᱟ, ᱢᱤᱫᱴᱮᱱ ᱠᱟᱛᱷᱟ ᱟᱹᱰᱤ ᱰᱟᱣᱩᱴ ᱨᱮᱜᱤᱧ ᱛᱟᱦᱮᱱ ᱠᱟᱱᱟ᱾ ᱟᱪᱪᱷᱟ, ᱱᱩᱭ ᱠᱩᱸᱫᱽᱨᱤ ᱫᱚ ᱤᱧ ᱥᱟᱞᱟᱜ ᱫᱚ ᱚᱠᱟ ᱞᱮᱠᱟᱭ ᱨᱚᱲ ᱞᱟᱸᱫᱟᱭᱟ? ᱟᱫᱚ ᱢᱚᱱᱮ ᱢᱚᱱᱮ ᱛᱤᱧ ᱵᱷᱟᱹᱵᱤᱭᱟ, ᱯᱟᱞᱮᱱ ᱩᱱᱤ ᱦᱚᱸ ᱤᱧ ᱡᱟᱦᱟᱸ ᱞᱮᱠᱟᱧ ᱪᱤᱱᱛᱟᱹᱭᱟ, ᱟᱡ ᱦᱚᱸ ᱯᱟᱞᱮᱱ ᱤᱧ ᱞᱮᱠᱟ ᱜᱮ ᱪᱤᱱᱛᱟᱹᱭᱮᱫᱼᱟᱭ, ᱥᱮ ᱵᱟᱭ ᱵᱷᱟᱹᱵᱤᱭᱮᱫᱼᱟᱭᱟ᱾ ᱦᱟᱯᱮ, ᱡᱟᱦᱟᱸ ᱟᱠᱟᱱ ᱜᱮ, ᱛᱮᱦᱮᱧ ᱫᱚ ᱜᱩᱯᱤ ᱴᱟᱺᱰᱤ ᱨᱮ ᱤᱧᱟᱹᱜ ᱢᱚᱱᱮ ᱠᱟᱛᱷᱟᱧ ᱞᱟᱹᱭ ᱟᱭᱟ᱾ ᱡᱩᱫᱤ ᱱᱟᱦᱟᱜ ᱩᱱᱤ ᱦᱚᱸ ᱵᱮᱥ ᱮ ᱵᱷᱟᱹᱵᱤ ᱠᱷᱟᱱ ᱢᱟ ᱱᱟᱦᱟᱜ ᱟᱹᱰᱤ ᱨᱟᱹᱥᱠᱟᱹ ᱠᱟᱛᱷᱟ ᱜᱮ, ᱞᱟᱸᱫᱟ ᱟᱛᱮ ᱞᱤᱧ ᱨᱚᱯᱚᱲᱟ᱾ ᱟᱨ ᱡᱩᱫᱤ ᱚᱱᱠᱟ ᱵᱟᱭ ᱵᱷᱟᱹᱵᱤᱭᱟ, ᱛᱚᱵᱮᱧ ᱵᱷᱟᱹᱵᱤ ᱦᱚᱪᱚᱭᱮᱭᱟ᱾ ᱦᱟᱯᱮ, ᱛᱮᱦᱮᱧ ᱫᱚ ᱢᱚᱱᱮ ᱠᱟᱛᱷᱟᱧ ᱞᱟᱹᱭ ᱩᱛᱟᱹᱨᱟᱭ ᱜᱮ᱾ ᱞᱚᱜᱚᱱ ᱞᱚᱜᱚᱱᱤᱧ ᱫᱟᱹᱛᱟᱹᱱᱤ ᱦᱩᱛᱩᱢ ᱞᱮᱱ ᱜᱮ, ᱛᱟᱨᱯᱚᱨᱮ ᱫᱟᱠᱟ ᱠᱚ ᱡᱚᱢ ᱠᱟᱛᱮ ᱰᱟᱹᱝᱨᱤ ᱠᱚ ᱟᱲᱟᱜ ᱦᱩᱭᱩᱜᱼᱟ᱾ ᱵᱟᱯᱨᱮ, ᱵᱟᱯᱨᱮ, ᱪᱮᱫ ᱥᱤᱛᱩᱝ! ᱯᱟᱠᱟ ᱯᱟᱠᱟ ᱰᱟᱹᱝᱨᱤ ᱟᱲᱟᱜ ᱠᱟᱛᱮᱧ ᱦᱮᱡ ᱮᱱᱟ, ᱪᱟᱛᱚᱢ ᱟᱹᱜᱩ ᱫᱚᱧ ᱦᱤᱲᱤᱧ ᱜᱚᱫ ᱠᱟᱫᱟ᱾ ᱚᱱᱟ ᱛᱮᱜᱮ ᱛᱚ ᱢᱟᱹᱞᱤᱠ ᱦᱟᱲᱟᱢ ᱤᱧ ᱢᱟ ᱨᱚᱦᱮᱫᱤᱧᱟ, ᱡᱟᱦᱟᱱᱟᱜ ᱜᱤᱧ ᱠᱟᱹᱢᱤᱭᱟ ᱴᱷᱤᱠ ᱥᱮ ᱦᱚᱸ ᱵᱟᱝᱟ᱾ ᱢᱟᱥᱮ ᱱᱤᱛᱚᱜ ᱦᱟᱱᱠᱟ ᱛᱮ ᱪᱮᱫ ᱞᱮᱠᱟᱛᱤᱧ ᱜᱷᱮᱨᱟᱣ ᱠᱚᱣᱟ ᱢᱟᱥᱮ? ᱛᱚ ᱪᱟᱛᱚᱢ ᱦᱚᱸ ᱵᱟᱹᱱᱩᱜ ᱟᱱ ᱛᱤᱧᱟ ᱟᱨ ᱱᱤᱛᱚᱜ ᱥᱚᱠᱛᱚ ᱥᱤᱛᱩᱝ ᱮᱜᱼᱟ᱾ ᱚᱦᱚ᱾ ᱮᱭᱟ ᱠᱩᱸᱫᱽᱨᱤ, ᱦᱮᱸ, ᱪᱮᱫ? ᱟᱢ ᱫᱚ ᱱᱚᱛᱮ ᱨᱮᱢ ᱛᱤᱸᱜᱩ ᱟᱠᱟᱱᱟ ᱵᱟ? ᱦᱳᱭ, ᱱᱚᱛᱮ ᱨᱤᱧ ᱛᱤᱸᱜᱩ ᱟᱠᱟᱱᱟ᱾ ᱮ ᱠᱩᱸᱫᱽᱨᱤ, ᱤᱭᱟᱹ ᱫᱟᱜ ᱵᱳᱛᱚᱞᱮᱢ ᱟᱹᱜᱩ ᱟᱠᱟᱫᱼᱟ ᱵᱟ? ᱟᱫᱚ ᱥᱤᱛᱩᱝ ᱮᱜᱼᱟ, ᱚᱱᱟᱛᱤᱧ ᱟᱹᱜᱩ ᱤᱭᱟᱹ, ᱟᱠᱟᱫᱼᱟ᱾ ᱦᱳᱭ, ᱪᱮᱫ ᱢᱟᱥᱮ, ᱤᱭᱟᱹ ᱫᱟᱜ ᱮᱢ ᱧᱩ ᱟᱹᱧ ᱢᱮᱥᱮ, ᱤᱧ ᱢᱟ, ᱤᱧ ᱦᱚᱸ ᱤᱭᱟᱹ ᱚᱠᱟ ᱵᱳᱛᱚᱞ ᱨᱮ ᱫᱟᱜ ᱤᱧ ᱟᱹᱜᱩᱭ ᱛᱟᱦᱮᱸ ᱫᱚ, ᱦᱮᱸ᱾ ᱤᱭᱟᱹ ᱟᱞᱮᱭᱤᱡ ᱦᱟᱲᱟᱢ ᱚᱱᱟᱨᱮ ᱛᱮᱦᱮᱧ ᱦᱟᱺᱰᱤ ᱠᱚ ᱟᱹᱜᱩ ᱠᱟᱣᱫᱮᱭᱟ᱾ ᱚᱱᱟ ᱠᱷᱟᱹᱛᱤᱨ ᱛᱮ ᱵᱟᱹᱧ ᱟᱹᱜᱩ ᱛᱚᱨᱟ ᱞᱮᱫᱼᱟ, ᱵᱟᱲᱟᱭ ᱠᱮᱜᱼᱟᱢ᱾ ᱚ, ᱴᱷᱤᱠ ᱜᱮᱭᱟ ᱛᱚᱵᱮ᱾ ᱱᱮ, ᱠᱚᱢ ᱧᱚᱜ ᱜᱮ ᱧᱩᱭ ᱛᱤᱧ ᱢᱮ᱾ ᱭᱟ, ᱟᱨ ᱦᱳᱭ᱾ ᱵᱟᱠᱷᱟᱱ ᱟᱢ ᱫᱚ ᱤᱧᱟᱹᱜ ᱧᱩ ᱪᱟᱵᱟᱭ ᱛᱤᱧᱟ ᱢᱮᱱᱠᱷᱟᱱ ᱟᱨᱦᱚᱸ ᱱᱟᱜ ᱤᱧ ᱛᱤᱠᱤᱱ ᱛᱮ ᱟᱨᱦᱚᱸ ᱥᱮᱛᱟᱜ ᱤᱧ ᱭᱟ, ᱵᱟᱝᱟ, ᱵᱟᱹᱧ ᱧᱩ ᱪᱟᱵᱟᱭ ᱛᱟᱢᱟ, ᱟᱢ ᱢᱟ ᱠᱷᱟᱹᱞᱤ ᱧᱩ ᱪᱟᱵᱟᱭᱮᱫ ᱞᱮᱠᱟ᱾ ᱩᱱᱟᱹᱜ ᱢᱚᱴᱟ ᱧᱮᱞᱚᱜ ᱠᱟᱱ ᱛᱮ ᱧᱩ ᱪᱟᱵᱟᱭ ᱞᱮᱠᱟᱢ ᱵᱩᱡᱷᱟᱹᱣᱮᱫᱼᱟ ᱥᱮ? ᱯᱟᱞᱮᱢ ᱧᱩ ᱪᱟᱵᱟᱭ ᱛᱤᱧᱟ᱾ ᱭᱟ, ᱵᱟᱝᱟ, ᱵᱟᱹᱧ ᱧᱩ ᱪᱟᱵᱟᱭ ᱛᱟᱢᱟ᱾ ᱦᱮᱸ, ᱠᱩᱸᱫᱽᱨᱤ᱾ ᱦᱮᱸ᱾ ᱟᱨ ᱛᱮᱦᱮᱧ ᱫᱚ ᱪᱮᱫ ᱩᱛᱩ ᱥᱟᱞᱟᱜ ᱫᱟᱠᱟᱢ ᱡᱚᱢ ᱟᱹᱜᱩ ᱟᱠᱟᱫᱼᱟ? ᱪᱮᱫ ᱩᱛᱩ ᱥᱟᱞᱟᱜ ᱵᱟ? ᱦᱳᱭ᱾ ᱠᱟᱹᱲᱫᱤ ᱟᱲᱟᱜ ᱠᱚᱦᱨᱟ᱾ ᱠᱟᱹᱲᱫᱤ ᱟᱲᱟᱜ ᱠᱚᱦᱨᱟ ᱵᱟ? ᱦᱳᱭ᱾ ᱭᱟ, ᱟᱹᱰᱤ ᱠᱚᱰᱨᱟ ᱩᱛᱩ ᱛᱟᱢ ᱛᱟᱦᱮᱸᱫ ᱫᱚᱭᱟ᱾ ᱟᱫᱚ ᱵᱟᱥᱠᱮ ᱫᱟᱠᱟ ᱥᱮ? ᱚ ᱦᱚᱸ, ᱚᱱᱟᱛᱮ ᱵᱟᱝ? ᱦᱳᱭ᱾ ᱮ ᱠᱩᱸᱫᱽᱨᱤ᱾ ᱦᱳᱭ᱾ ᱤᱭᱟᱹ, ᱱᱚᱜᱼᱚᱭ ᱱᱚᱝᱠᱟ ᱵᱚᱱ ᱨᱚᱯᱚᱲ ᱵᱟᱲᱟᱜ ᱫᱚ, ᱦᱳᱭ, ᱦᱮᱸ? ᱟᱢ ᱫᱚ ᱪᱮᱫ ᱞᱮᱠᱟᱢ ᱨᱚᱯᱚᱲ ᱵᱟᱲᱟᱜᱼᱟ ᱤᱧ ᱥᱟᱞᱟᱜ ᱫᱚ? ᱱᱚᱝᱠᱟ ᱵᱮᱥ ᱜᱮ, ᱱᱚᱜᱼᱚᱭ ᱛᱚᱧ ᱨᱚᱯᱚᱲ ᱠᱟᱱᱟ᱾ ᱤᱭᱟᱹ, ᱦᱳᱭ, ᱵᱮᱥ ᱢᱟ ᱵᱮᱥ ᱜᱮ ᱡᱮ᱾ ᱪᱮᱫ ᱞᱮᱠᱟᱢ ᱨᱚᱯᱚᱲ ᱠᱟᱱᱟ, ᱤᱧ ᱚᱱᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱠᱷᱟᱹᱛᱤᱨ ᱟᱫᱚᱧ ᱠᱩᱞᱤ ᱧᱚᱜᱮᱫ ᱢᱮᱭᱟ᱾ ᱪᱮᱫ ᱞᱮᱠᱟᱧ ᱨᱚᱯᱚᱲ ᱠᱟᱱᱟ? ᱱᱚᱜᱼᱚᱭ ᱛᱚᱞᱟᱝ ᱨᱚᱯᱚᱲ ᱠᱟᱱ ᱫᱚ᱾ ᱤᱭᱟᱹ, ᱦᱳᱭ, ᱱᱚᱜᱼᱚᱭ ᱞᱟᱝ ᱨᱚᱯᱚᱲ ᱢᱟᱞᱟᱝ ᱨᱚᱯᱚᱲ ᱠᱟᱱ ᱜᱮᱭᱟ ᱡᱮ, ᱵᱟᱝᱟ, ᱟᱫᱚ ᱤᱧ ᱚᱠᱟ ᱞᱮᱠᱟᱧ ᱵᱷᱟᱹᱵᱤᱭᱮᱫᱼᱟ, ᱯᱟᱞᱮᱱ ᱚᱱᱠᱟ ᱟᱢᱮᱢ ᱵᱷᱟᱹᱵᱤᱭᱮᱫᱼᱟ ᱥᱮ ᱵᱟᱝᱟ? ᱟᱢ ᱚᱠᱟ ᱞᱮᱠᱟ ᱟᱢ ᱫᱚᱢ ᱵᱷᱟᱹᱵᱤᱭᱮᱫᱼᱟ? ᱤᱭᱟᱹ ᱢᱟᱭᱟ, ᱠᱩᱞᱤᱧ ᱠᱟᱱ ᱫᱚ ᱚᱠᱟ ᱞᱮᱠᱟᱧ ᱵᱷᱟᱹᱵᱤᱭᱮᱫᱼᱟ, ᱛᱚᱵᱮ ᱚᱠᱟ ᱞᱮᱠᱟᱧ ᱵᱷᱟᱹᱵᱤᱭᱮᱫᱼᱟ, ᱞᱟᱹᱭ ᱩᱛᱟᱹᱨᱟᱭᱟ ᱥᱮ ᱪᱮᱫ ᱞᱮᱠᱟᱭᱟ? ᱞᱟᱹᱭ ᱩᱛᱟᱹᱨᱟᱭ ᱜᱤᱭᱟᱹᱧ᱾ ᱟᱨ ᱟᱡ ᱦᱚᱸ ᱵᱩᱡᱷᱟᱹᱣ ᱫᱚ ᱯᱟᱞᱮᱱ ᱚᱱᱠᱟ ᱜᱮ ᱵᱩᱡᱷᱟᱹᱣᱮᱫᱼᱟᱭ᱾ ᱟᱫᱚ ᱟᱡ ᱢᱟ ᱠᱩᱲᱤ ᱦᱚᱯᱚᱱ ᱠᱟᱱᱟᱭ, ᱪᱤᱠᱟᱹᱛᱮ ᱞᱟᱹᱭᱟᱹᱧᱟᱭ ᱚᱱᱟ ᱟᱡᱟᱜ ᱢᱚᱱᱮ ᱠᱟᱛᱷᱟ ᱫᱚ? ᱦᱟᱯᱮ ᱤᱧ ᱜᱤᱧ ᱞᱟᱹᱭ ᱩᱛᱟᱹᱨᱟᱭ ᱜᱮ᱾ ᱵᱩᱡᱷᱟᱹᱣ ᱠᱮᱜ ᱟᱢ ᱠᱩᱸᱫᱽᱨᱤ? ᱦᱳᱭ ᱵᱮ, ᱩᱱᱤ ᱩᱠᱩᱨ ᱮ ᱟᱸᱡᱚᱢᱮᱜᱼᱟ? ᱴᱚᱴᱠᱚ ᱦᱚᱸ ᱵᱟᱠᱚ ᱴᱚᱴᱠᱚ ᱠᱟᱛᱮ ᱜᱟᱹᱭ ᱚᱱᱟ ᱞᱟᱴᱟ ᱞᱟᱴᱟ ᱜᱮ ᱵᱚᱞᱚᱱᱟ᱾ ᱦᱳᱭ ᱵᱮ, ᱟᱸᱡᱚᱢ ᱢᱮᱥᱮ᱾ ᱥᱮᱥ᱾ ᱭᱟ ᱢᱟ, ᱛᱮᱦᱮᱧ ᱦᱚᱸ ᱵᱟᱹᱧ ᱞᱟᱹᱭ ᱫᱟᱲᱮᱭᱟᱫᱟ ᱫᱚ ᱤᱧᱟᱹᱜ ᱢᱚᱱᱮ ᱠᱟᱛᱷᱟ᱾ ᱟᱫᱚ ᱛᱤᱱ ᱨᱮᱫᱚᱧ ᱞᱟᱹᱭᱟᱭᱟ? ᱦᱟᱯᱮ, ᱩᱱᱤ ᱛᱤᱱᱨᱮ ᱜᱷᱮᱨᱟᱣ ᱟᱹᱜᱩᱭ ᱠᱟᱱᱟᱭ, ᱡᱩᱫᱤ ᱱᱟᱦᱟᱜ ᱜᱷᱮᱨᱟᱣ ᱦᱚᱴᱚ ᱠᱟᱭ ᱠᱟᱱᱟ, ᱱᱚᱛᱮ ᱱᱟᱦᱟᱜ ᱨᱩᱣᱟᱹᱲ ᱦᱤᱡᱩᱜᱼᱟ, ᱤᱧᱟᱹᱜ ᱠᱟᱛᱷᱟᱭ ᱟᱸᱡᱚᱢᱟ, ᱟᱨ ᱡᱩᱫᱤ ᱵᱟᱭ ᱟᱸᱡᱚᱢ ᱜᱮᱭᱟ, ᱫᱩᱥᱨᱟᱹ ᱟᱨᱦᱚᱸ ᱚᱠᱟ ᱥᱮᱫ ᱨᱮ ᱛᱟᱦᱮᱸ ᱠᱚᱜᱼᱟ, ᱚᱱᱛᱮ ᱱᱟᱦᱟᱜ ᱤᱧ ᱯᱟᱸᱡᱟ ᱧᱟᱢᱮᱭᱟ᱾ ᱮ ᱠᱩᱸᱫᱽᱨᱤ᱾ ᱪᱮᱫ? ᱭᱟ, ᱦᱟᱯᱮ ᱥᱮ ᱛᱤᱸᱜᱩ ᱞᱮᱱ ᱢᱮ᱾ ᱪᱮᱫ ᱞᱟᱹᱭ ᱢᱮᱥᱮ? ᱟᱨ ᱚᱠᱟ ᱥᱮᱱᱮᱢ ᱪᱟᱞᱟᱣ ᱵᱟᱲᱟᱜ ᱠᱟᱱᱟ, ᱦᱟᱱᱛᱮ ᱱᱟᱛᱮ ᱵᱟᱲᱟᱜ ᱠᱟᱱᱟᱢ? ᱟᱫᱚ ᱤᱭᱟᱹ, ᱱᱚᱣᱟ ᱠᱚᱨᱮᱧ ᱫᱟᱬᱟ ᱵᱟᱲᱟᱭᱟ᱾ ᱦᱟᱱᱟ ᱫᱷᱟᱣ ᱢᱤᱫ ᱫᱷᱟᱣ ᱥᱮ ᱦᱮᱡ ᱞᱮᱱ ᱛᱟᱦᱮᱸ ᱤᱧ ᱰᱟᱹᱝᱨᱤ ᱜᱩᱯᱤ, ᱚᱱᱚᱱᱛᱮ ᱨᱤᱧ ᱧᱮᱞ ᱦᱚᱴᱚ ᱞᱮᱫ ᱛᱟᱦᱮᱸ, ᱥᱚᱠᱛᱚ ᱠᱷᱟᱲᱟᱝ ᱠᱟᱱ ᱛᱟᱦᱮᱸᱫ᱾ ᱚ ᱦᱚᱸ᱾ ᱟᱫᱚ ᱚᱱᱟᱜᱤᱧ ᱧᱮᱞ ᱟᱹᱜᱩᱭᱟ ᱢᱮᱱᱛᱮ᱾ ᱚᱱᱟᱜᱮᱢ ᱧᱮᱞ ᱟᱹᱜᱩᱭᱟ ᱢᱮᱱᱛᱮ᱾ ᱭᱟ, ᱧᱮᱞ ᱢᱮᱥᱮ, ᱭᱟ, ᱟᱢ ᱫᱚ ᱰᱟᱹᱝᱨᱤ ᱜᱩᱯᱤᱢ ᱦᱮᱡ ᱟᱠᱟᱱᱟ ᱥᱮ ᱚᱱᱟ ᱠᱷᱟᱲᱟᱝ ᱠᱚ ᱯᱟᱱᱛᱮᱢ ᱦᱮᱡ ᱟᱠᱟᱱᱟ, ᱞᱟᱹᱭ ᱢᱮᱥᱮ? ᱰᱟᱹᱝᱨᱤ ᱜᱩᱯᱤᱧ ᱦᱮᱡ ᱮᱱᱟ ᱢᱮᱱᱛᱮ ᱫᱚ ᱠᱷᱟᱲᱟᱝ ᱫᱚ ᱵᱟᱝ ᱜᱟᱱᱚᱜᱼᱟ ᱥᱮ ᱯᱮᱴᱮᱡ ᱫᱚ? ᱭᱟ, ᱯᱮᱴᱮᱡ ᱫᱚ ᱜᱟᱱ ᱫᱚ ᱜᱟᱱᱚᱜᱼᱟ, ᱟᱫᱚ ᱛᱤᱨᱮ ᱢᱟᱱᱮ ᱯᱷᱟᱸᱠᱟ ᱧᱚᱜ ᱮᱢ ᱧᱟᱢ ᱠᱷᱟᱱ ᱫᱚ ᱩᱱ ᱡᱚᱠᱷᱚᱱ ᱯᱮᱴᱮᱡᱟᱢ ᱥᱮ᱾ ᱵᱟᱲᱟᱭ ᱠᱮᱜᱼᱟᱢ ᱥᱮ ᱠᱩᱸᱫᱽᱨᱤ? ᱦᱮᱸ᱾ ᱩᱱᱤ ᱴᱤᱯᱩ ᱦᱟᱲᱟᱢ ᱫᱚᱵᱚᱱ ᱞᱟᱹᱭᱟᱭᱟ ᱡᱮ, ᱭᱟ, ᱩᱱᱤ ᱰᱟᱹᱝᱨᱤ ᱠᱩᱰᱷᱟᱭ ᱛᱟᱭ ᱢᱟᱭᱟ᱾ ᱭᱟ᱾ ᱵᱟᱢ ᱞᱟᱹᱭᱟᱭᱟ ᱟᱢ ᱦᱚᱸ, ᱠᱷᱟᱹᱞᱤ ᱤᱧ ᱜᱮᱢ ᱞᱟᱹᱭ ᱦᱚᱪᱚᱭᱟ᱾ ᱭᱟ, ᱵᱟᱝᱟ, ᱚᱱᱟ ᱜᱮ ᱯᱟᱨᱟ ᱩᱱᱤ ᱚᱱᱟ ᱫᱚ ᱦᱚᱸᱭ ᱞᱟᱹᱭᱟᱫ ᱫᱮ ᱛᱟᱦᱮᱸ, ᱩᱱᱤ ᱵᱟᱭ ᱟᱸᱡᱚᱢ ᱞᱮ ᱤᱧᱟᱹᱜ ᱠᱟᱛᱷᱟ᱾ ᱭᱟ, ᱦᱳᱭ ᱯᱟᱨᱟ, ᱩᱱᱤ ᱢᱟ ᱫᱤᱱ ᱥᱟᱨᱟ ᱦᱟᱱᱟ ᱫᱟᱹᱲ ᱟᱠᱟ ᱜᱮ ᱛᱟᱦᱮᱱ ᱠᱟᱱᱟᱭ᱾ ᱦᱟᱱᱟ ᱞᱟᱴᱟᱭ ᱵᱚᱞᱚᱱᱟ ᱢᱤᱫ ᱡᱚᱠᱷᱟᱱ, ᱱᱟᱣᱟ ᱞᱟᱴᱟᱭ ᱵᱚᱞᱚᱱᱟ ᱢᱤᱫ ᱡᱚᱠᱷᱟᱱ, ᱵᱟᱲᱟᱭ ᱠᱮᱜᱼᱟᱢ᱾ ᱚᱱᱟ ᱜᱮ ᱟᱹᱰᱤ ᱪᱤᱱᱛᱟᱹ ᱨᱮᱱᱟᱜ ᱠᱟᱛᱷᱟ, ᱟᱹᱰᱤ ᱦᱚᱭᱨᱟᱱ ᱜᱮᱢ ᱵᱩᱡᱷᱟᱹᱣ ᱫᱚ᱾ ᱩᱱᱤ ᱠᱩᱫᱟᱹᱣ ᱠᱩᱫᱟᱹᱣ ᱛᱮᱜᱮ ᱫᱤᱱ ᱠᱚ ᱪᱟᱞᱟᱜ ᱛᱟᱢᱟ᱾ ᱩᱱᱤ ᱵᱚᱱ ᱞᱟᱹᱭᱟ ᱡᱮ ᱠᱩᱰᱷᱟ ᱛᱟᱢ, ᱵᱟᱝᱠᱷᱟᱱ ᱫᱚ ᱟᱨ ᱵᱟᱠᱷᱟᱱ ᱵᱟᱵᱚ ᱢᱮᱥᱟᱭᱟ᱾ ᱦᱳᱭ, ᱤᱧ ᱦᱚᱸ ᱚᱱᱟ ᱠᱟᱛᱷᱟ ᱜᱤᱧ ᱞᱟᱹᱭᱮᱜᱼᱟ᱾ ᱟᱨ ᱵᱟᱠᱷᱟᱱ ᱢᱮᱛᱟᱭᱟ ᱵᱟ, ᱟᱢ ᱜᱮ ᱜᱩᱯᱤᱭ ᱛᱟᱢ, ᱟᱨ ᱠᱷᱟᱱ ᱟᱞᱮ ᱫᱚ ᱤᱫᱤ ᱦᱚᱸ ᱵᱟᱞᱮ ᱤᱫᱤ ᱛᱟᱢᱟ᱾ ᱦᱳᱭ, ᱚᱱᱟ ᱜᱮ ᱤᱧ ᱦᱚᱸᱧ ᱞᱟᱹᱭᱮᱜᱼᱟ᱾ ᱮ ᱠᱩᱸᱫᱽᱨᱤ, ᱪᱮᱫ? ᱤᱭᱟᱹ, ᱢᱤᱫᱴᱤᱡ ᱠᱟᱛᱷᱟᱧ ᱞᱟᱹᱭᱟ? ᱪᱮᱫ ᱠᱟᱛᱷᱟ ᱞᱟᱹᱭ ᱢᱮ? ᱦᱮᱸ? ᱪᱮᱫ ᱞᱟᱹᱭ ᱢᱮ? ᱪᱮᱫ ᱠᱟᱛᱷᱟᱧ ᱞᱟᱹᱭᱟ ᱵᱟ? ᱱᱮᱛᱟᱨ ᱛᱮ ᱵᱟᱲᱟᱭᱟᱢ ᱥᱮ ᱠᱩᱸᱫᱽᱨᱤ? ᱦᱮᱸ᱾ ᱤᱭᱟᱹ, ᱟᱹᱰᱤ ᱪᱚᱨᱚᱠᱮᱢ ᱧᱮᱞ ᱤᱫᱤᱜ ᱠᱟᱱ ᱫᱚ᱾ ᱪᱚᱨᱚᱠ ᱜᱮ ᱧᱮᱞᱚᱜ ᱠᱟᱱᱟ᱾ ᱭᱟ, ᱤᱧ ᱢᱟ ᱩᱱᱫᱤᱱ ᱠᱷᱚᱱ ᱜᱮ ᱱᱤᱝᱠᱟᱹᱱ ᱦᱚᱲ᱾ ᱭᱟ ᱦᱳ, ᱱᱤᱝᱠᱟᱹᱱ ᱫᱚ ᱱᱤᱝᱠᱟᱹᱱ ᱜᱮᱭᱟ, ᱢᱮᱱᱠᱷᱟᱱ ᱩᱱᱫᱤᱱ ᱠᱷᱚᱱ ᱠᱟᱹᱴᱤᱡ ᱪᱩᱞᱩᱝ ᱟᱹᱰᱤ ᱡᱳᱨ ᱵᱚᱛᱚᱨ ᱧᱚᱜ ᱮᱢ ᱧᱮᱞᱚᱜ ᱠᱟᱱᱟ, ᱵᱟᱲᱟᱭ ᱠᱮᱜᱼᱟᱢ᱾ ᱪᱮᱫ ᱠᱚᱪᱚᱢ ᱡᱚᱢᱮᱫ, ᱟᱹᱰᱤ ᱢᱚᱴᱟ ᱢᱚᱴᱟ ᱜᱮᱢ ᱧᱮᱞᱚᱜ ᱠᱟᱱ ᱫᱚ᱾ ᱭᱟ, ᱵᱟᱢ ᱵᱟᱲᱟᱭᱟ, ᱫᱤᱱ ᱦᱤᱞᱳᱜ ᱜᱮ ᱯᱟᱨᱟ ᱠᱤᱥᱟᱹᱬ ᱦᱟᱲᱟᱢ ᱵᱮᱥ ᱵᱮᱥ ᱫᱟᱠᱟ ᱩᱛᱩ ᱡᱚᱢ ᱦᱚᱪᱚᱧ ᱠᱟᱱᱟ᱾ ᱫᱤᱱ ᱦᱤᱞᱳᱜ ᱜᱮ ᱟᱹᱭᱩᱵ ᱟᱠᱟᱱ ᱜᱮ ᱫᱤᱱ ᱜᱮ ᱵᱷᱚᱞᱚ ᱢᱚᱫᱚᱭᱮᱜᱼᱟ, ᱵᱩᱡᱷᱟᱹᱣ ᱠᱮᱜᱼᱟᱢ? ᱵᱷᱚᱞᱚ ᱢᱚᱫᱚᱭᱮᱜᱼᱟ᱾ ᱟᱫᱚ ᱚᱱᱟ ᱠᱚ ᱡᱚᱢ ᱡᱚᱢ ᱛᱮᱜᱮ ᱤᱧ ᱢᱟ ᱱᱚᱝᱠᱟᱧ ᱜᱩᱞᱜᱟᱞ ᱟᱠᱟᱱ᱾ ᱚᱱᱠᱟᱢ ᱜᱩᱞᱜᱟᱞ ᱟᱠᱟᱱ᱾ ᱦᱮᱸᱛᱮᱭᱟ ᱠᱩᱸᱫᱽᱨᱤ, ᱪᱮᱫ? ᱭᱟ, ᱠᱤᱥᱟᱹᱬ ᱦᱟᱲᱟᱢ ᱵᱮᱥ ᱵᱮᱥ ᱫᱟᱠᱟ ᱩᱛᱩᱭ ᱡᱚᱢ ᱦᱚᱪᱚᱭᱮᱫ ᱢᱮᱭᱟ ᱥᱮ ᱟᱨᱦᱚᱸ ᱪᱮᱫ ᱠᱚ ᱡᱚᱢ ᱦᱚᱪᱚᱭᱮᱫ ᱢᱮᱭᱟ? ᱞᱟᱹᱭ ᱢᱮᱥᱮ᱾ ᱚᱱᱠᱟ ᱫᱚ ᱟᱨ ᱪᱮᱫ ᱠᱚᱦᱚᱸ ᱵᱟᱭ ᱡᱚᱢ ᱦᱚᱪᱚᱧ ᱠᱟᱱᱟ, ᱚᱱᱟ ᱠᱚᱜᱮ ᱡᱚᱢ ᱦᱚᱪᱚᱧ ᱠᱟᱱᱟ᱾ ᱚ ᱦᱚ, ᱚᱱᱟ ᱠᱚᱜᱮ ᱡᱚᱢ ᱦᱚᱪᱚᱭᱮᱫ ᱢᱮᱭᱟ ᱵᱟ? ᱭᱟ ᱦᱳᱭᱟ, ᱟᱹᱰᱤ ᱱᱮᱛᱟᱨ ᱱᱮᱛᱟᱨ ᱛᱮᱜᱮ ᱟᱹᱰᱤ ᱪᱚᱨᱚᱠᱮᱢ ᱧᱮᱞ ᱤᱫᱤᱜ ᱠᱟᱱᱟ ᱥᱮ, ᱚᱱᱟᱛᱤᱧ ᱞᱟᱹᱭᱮᱫᱼᱟ, ᱵᱟᱲᱟᱭ ᱠᱮᱜᱼᱟᱢ᱾ ᱟᱢ ᱦᱚᱸᱛᱚ ᱪᱚᱨᱚᱠ ᱜᱮᱢ ᱧᱮᱞᱚᱜ ᱠᱟᱱᱟ᱾ ᱤᱭᱟ, ᱤᱧ ᱦᱚᱸ ᱪᱚᱨᱚᱠ ᱤᱧ ᱧᱮᱞᱚᱜ ᱠᱟᱱᱟ᱾ ᱛᱟ ᱢᱟᱱᱮ ᱱᱩᱭ ᱫᱚ ᱤᱧ ᱦᱚᱸ ᱠᱩᱥᱤᱭᱟᱹᱧ ᱠᱟᱱ ᱜᱮᱭᱟ᱾ ᱱᱚᱜᱼᱚ ᱱᱚᱣᱟ ᱯᱟᱨᱟ ᱱᱟᱥᱮᱱᱟᱜ ᱠᱩᱲᱤ ᱡᱩᱫᱤ ᱱᱟᱥᱮᱱᱟᱜ ᱮᱢ ᱛᱟᱨᱤᱯ ᱧᱚᱜ ᱠᱚᱣᱟ ᱢᱮᱱᱠᱷᱟᱱ ᱫᱚ ᱯᱩᱨᱟᱹ ᱟᱹᱰᱤ ᱥᱟᱸᱭ ᱠᱚ ᱜᱟᱱ ᱩᱛᱟᱹᱨᱚᱜᱼᱟ᱾ ᱢᱟᱥᱮ, ᱱᱩᱭ ᱠᱩᱸᱫᱽᱨᱤ ᱢᱟ ᱯᱩᱨᱟᱹᱭ ᱯᱚᱴᱟᱣ ᱴᱷᱤᱠ ᱩᱛᱟᱹᱨ ᱮᱱᱟ᱾ ᱵᱟᱝᱟ, ᱜᱟᱱ ᱯᱚᱴᱟᱣ ᱴᱷᱤᱠ ᱠᱟᱱ ᱨᱮᱜᱮ ᱞᱟᱹᱭ ᱩᱛᱟᱹᱨᱟᱭ ᱞᱟᱹᱜᱤᱫ, ᱮᱱᱠᱷᱟᱱ ᱫᱚ ᱞᱟᱹᱭ ᱩᱛᱟᱹᱨᱟᱹᱧᱟ᱾ ᱤᱧ ᱦᱚᱸ ᱛᱚᱵᱮ ᱪᱚᱨᱚᱠ ᱤᱧ ᱧᱮᱞᱚᱜ ᱠᱟᱱᱟ ᱵᱟ? ᱟᱫᱚ ᱟᱢ ᱦᱚᱸᱛᱚ ᱪᱚᱨᱚᱠ ᱜᱮᱢ ᱧᱮᱞᱚᱜ ᱠᱟᱱᱟ᱾ ᱚ ᱦᱚ, ᱦᱳᱭ, ᱟᱫᱚ ᱢᱟᱱᱮ ᱠᱚᱲᱟ ᱦᱚᱸ ᱦᱤᱨᱳ ᱦᱮᱱᱰᱥᱚᱢ ᱜᱮᱭᱟ ᱥᱮ, ᱢᱟᱱᱮ ᱤᱧ ᱦᱚᱸ ᱪᱚᱨᱚᱠ, ᱟᱢ ᱦᱚᱸ ᱪᱚᱨᱚᱠ, ᱢᱟᱥᱮ ᱟᱹᱰᱤ ᱪᱚᱨᱚᱠ, ᱢᱟᱥᱮ ᱟᱹᱰᱤ ᱪᱚᱨᱚᱠ ᱞᱟᱝ ᱧᱮᱞᱚᱜ ᱠᱟᱱᱟ ᱵᱟᱥᱮ᱾ ᱮ ᱠᱩᱸᱫᱽᱨᱤ, ᱦᱮᱸ? ᱪᱮᱫ ᱤᱧ ᱞᱟᱹᱭᱟ ᱢᱟᱥᱮ? ᱪᱮᱫ? ᱢᱟᱱᱮ ᱤᱧ ᱦᱚᱸ ᱪᱚᱨᱚᱠ ᱤᱧ ᱧᱮᱞᱚᱜ ᱠᱟᱱᱟ, ᱡᱚᱠᱷᱚᱱ ᱟᱢ ᱦᱚᱸ ᱪᱚᱨᱚᱠ ᱜᱮᱢ ᱧᱮᱞᱚᱜ ᱠᱟᱱᱟ᱾ ᱦᱮᱸ᱾ ᱟᱫᱚᱧ ᱞᱟᱹᱭᱮᱫ ᱛᱟᱦᱮᱱᱟ, ᱟᱫᱚ ᱢᱟᱱᱮ ᱤᱧ ᱟᱢᱤᱧ ᱠᱩᱥᱤᱭᱟᱢ ᱠᱟᱱᱟ, ᱟᱫᱚ ᱫᱩᱞᱟᱹᱲ ᱥᱟᱹᱜᱟᱹᱭ ᱠᱟᱹᱴᱤᱡ ᱞᱟᱝ ᱡᱚᱲᱟᱣ ᱧᱚᱜ ᱠᱮᱭᱟ ᱦᱩᱛᱠᱟᱹᱢ᱾ ᱡᱚᱲᱟᱣ ᱠᱮᱭᱟ ᱞᱟᱝ, ᱱᱚᱝᱠᱟ ᱞᱟᱝ ᱡᱚᱲᱟᱣᱟ ᱡᱮ ᱛᱤᱱ ᱵᱷᱳᱨ ᱵᱟᱝ ᱵᱩᱰᱷᱤᱜᱼᱟ, ᱤᱱ ᱵᱷᱳᱨ ᱫᱚ ᱞᱟᱝ ᱡᱚᱲᱟᱣ ᱦᱟᱛᱟᱲ ᱠᱟᱜ ᱜᱮᱭᱟ ᱫᱩᱞᱟᱹᱲ ᱥᱟᱹᱜᱟᱹᱭ᱾ ᱪᱮᱫ ᱮᱢ ᱞᱟᱹᱭ ᱠᱮᱜᱼᱟ? ᱵᱩᱰᱷᱤ ᱫᱷᱟᱹᱵᱤᱡ ᱮᱢ ᱫᱩᱞᱟᱹᱲᱤᱧᱟ? ᱭᱟ ᱦᱳᱭ, ᱧᱮᱞ ᱢᱮ, ᱛᱤᱱ ᱵᱷᱳᱨ ᱰᱟᱴᱟ ᱠᱚ ᱵᱟᱝ ᱧᱩᱨ ᱪᱟᱵᱟᱜ ᱛᱟᱢᱟ, ᱤᱱ ᱵᱷᱳᱨ ᱫᱚᱧ ᱫᱩᱞᱟᱹᱲ ᱦᱟᱛᱟᱲᱟᱢ ᱜᱮᱭᱟ᱾ ᱭᱟ, ᱟᱢ ᱢᱟ ᱟᱹᱰᱤ ᱠᱚᱲᱟ ᱠᱟᱛᱷᱟᱢ ᱞᱟᱹᱭ ᱟᱹᱫᱤᱧ ᱫᱚ᱾ ᱠᱚᱲᱟ ᱠᱟᱛᱷᱟ? ᱭᱟ, ᱠᱚᱲᱟ ᱠᱟᱛᱷᱟ ᱫᱚ ᱚᱠᱟᱨᱮ ᱞᱟᱹᱭ ᱢᱮᱥᱮ? ᱭᱟ, ᱡᱟᱦᱟᱸ ᱢᱟᱱᱮ ᱤᱧᱟᱹᱜ ᱢᱚᱱᱮ ᱚᱱᱛᱚᱨ ᱠᱷᱚᱱᱤᱧ ᱞᱟᱹᱭᱟᱫ ᱢᱮᱭᱟ ᱚᱱᱟ ᱠᱟᱛᱷᱟ᱾ ᱟᱫᱚ ᱵᱩᱰᱷᱤ ᱫᱷᱟᱹᱵᱤᱡ ᱮᱢ ᱫᱩᱞᱟᱹᱲᱤᱧ ᱫᱚ? ᱦᱳᱭ, ᱚᱱᱟᱜᱮ ᱪᱮᱫ ᱮᱢ ᱞᱟᱹᱭᱮᱫ ᱛᱟᱞᱟᱝᱟ ᱞᱟᱹᱭ ᱢᱮ᱾ ᱤᱧᱟᱹᱜ ᱠᱟᱛᱷᱟ ᱨᱮ ᱨᱮᱵᱮᱱ ᱥᱮ ᱵᱟᱝᱟ? ᱦᱟᱯᱮ, ᱪᱤᱱᱛᱟᱹ ᱵᱟᱲᱟ ᱞᱮᱜᱮ ᱟᱫᱚᱧ ᱞᱟᱹᱭᱟ᱾ ᱦᱮᱸ? ᱪᱤᱱᱛᱟᱹ ᱵᱟᱲᱟᱭᱟ? ᱦᱚᱸ, ᱴᱷᱤᱠ ᱜᱮᱭᱟ, ᱴᱷᱤᱠ ᱜᱮᱭᱟ᱾ ᱢᱟ, ᱢᱟ, ᱪᱤᱱᱛᱟᱹ ᱵᱟᱲᱟᱭ ᱢᱮ᱾ ᱤᱧ ᱵᱷᱟᱹᱵᱤ ᱠᱟᱜ ᱟᱢ ᱪᱤᱱᱛᱟᱹ ᱵᱟᱲᱟ ᱠᱟᱛᱮ ᱫᱚ ᱵᱟᱝᱟ ᱫᱚ ᱱᱟᱜ ᱵᱟᱢ ᱞᱟᱹᱭᱟᱹᱧᱟ, ᱦᱩᱸ ᱜᱮᱢ ᱞᱟᱹᱭᱟᱹᱧᱟ ᱦᱟᱸᱜ᱾ ᱴᱷᱤᱠ, ᱴᱷᱤᱠ ᱨᱮ, ᱢᱟ, ᱢᱟ, ᱪᱤᱱᱛᱟᱹᱭ ᱢᱮ, ᱪᱤᱱᱛᱟᱹᱭ ᱢᱮ᱾ ᱦᱮᱸ, ᱟᱹᱪᱩᱨ ᱠᱮ᱾ ᱭᱟ, ᱨᱮᱱᱴᱟ᱾ ᱟᱹᱰᱤ ᱠᱚᱰᱨᱟ ᱠᱟᱛᱷᱟᱢ ᱞᱟᱹᱭ ᱟᱫᱮ ᱫᱚ, ᱦᱮᱸ᱾ ᱭᱟ᱾ ᱦᱳᱭ ᱭᱟ, ᱟᱢ ᱢᱟᱱᱮ ᱠᱩᱥᱤᱭᱟᱜ ᱟᱢ ᱤᱧᱟᱹᱜ ᱠᱟᱛᱷᱟ ᱛᱚ? ᱠᱩᱥᱤ? ᱯᱩᱨᱟᱹ᱾ ᱭᱟ, ᱯᱩᱨᱟᱹ ᱟᱹᱰᱤ ᱢᱟᱱᱮ ᱢᱚᱱᱮ ᱚᱱᱛᱚᱨ ᱵᱷᱤᱛᱤᱨ ᱠᱷᱚᱱ ᱱᱚᱣᱟ ᱠᱟᱛᱷᱟ ᱫᱚ ᱢᱟᱱᱮ ᱩᱰᱩᱠᱮᱱ ᱛᱤᱧᱟ, ᱵᱟᱲᱟᱭ ᱠᱮᱫ, ᱚᱱᱟᱛᱤᱧ ᱞᱟᱹᱭ ᱟᱫᱮᱭᱟ᱾ ᱟᱢ ᱦᱚᱸ ᱢᱟᱱᱮ ᱟᱢᱟᱜ ᱢᱚᱱᱮ ᱨᱮᱦᱚᱸ ᱵᱷᱤᱡᱟᱹᱣ ᱩᱛᱟᱹᱨ ᱮᱱᱟ ᱢᱮᱱᱛᱮ, ᱤᱧ ᱢᱟᱱᱮ ᱵᱟᱹᱧ ᱵᱟᱲᱟᱭ ᱞᱮᱫ ᱛᱟᱦᱮᱸ ᱵᱷᱤᱡᱟᱹᱜᱼᱟ ᱭᱟ, ᱢᱮᱱᱛᱮ, ᱤᱧᱟᱹᱜ ᱢᱚᱱᱮ ᱨᱮ ᱵᱷᱤᱡᱟᱹᱣ ᱫᱚ ᱪᱮᱫ ᱭᱟ? ᱭᱟ, ᱟᱢ ᱵᱟᱢ ᱵᱟᱲᱟᱭᱟ ᱥᱮ ᱪᱮᱫ? ᱠᱩᱸᱫᱽᱨᱤ ᱛᱟᱹᱞᱤᱧ ᱫᱚ ᱟᱹᱞᱤᱧ ᱞᱤᱧ ᱨᱚᱯᱚᱲᱟ ᱢᱮᱱᱛᱮ᱾ ᱠᱩᱸᱫᱽᱨᱤ ᱛᱟᱹᱵᱤᱱ ᱵᱤᱱ ᱨᱚᱯᱚᱲᱟ? ᱟᱫᱚ ᱭᱟ᱾ ᱭᱟ ᱢᱟ, ᱛᱤᱥ ᱠᱷᱚᱱ ᱵᱤᱱ ᱨᱚᱯᱚᱲ ᱠᱟᱱᱟ? ᱛᱤᱥ ᱠᱷᱚᱱ ᱞᱤᱧ ᱨᱚᱯᱚᱲ ᱠᱟᱱᱟ ᱢᱟᱱᱮ? ᱭᱟ, ᱚᱱᱮ ᱛᱤᱥ ᱠᱷᱚᱱ ᱟᱵᱚ ᱜᱩᱯᱤ ᱵᱚᱱ ᱦᱤᱡᱩᱜ ᱠᱟᱱᱟ, ᱩᱱ ᱥᱚᱢᱚᱭ ᱠᱷᱚᱱ ᱜᱮ᱾ ᱵᱟᱝᱟ ᱭᱟ, ᱵᱟᱝᱟ ᱭᱟ, ᱟᱢ ᱥᱟᱞᱟᱜ ᱫᱚ ᱵᱟᱭ ᱨᱚᱯᱚᱲ ᱠᱟᱱᱟ᱾ ᱭᱟ, ᱡᱩᱫᱤ ᱟᱢ ᱥᱟᱞᱟᱜ ᱨᱚᱲ ᱠᱚᱜᱼᱟ ᱢᱮᱱᱠᱷᱟᱱ, ᱦᱚᱸ᱾ ᱭᱟ, ᱦᱩᱛᱠᱟᱹ ᱱᱚᱝᱠᱟ ᱫᱚ ᱵᱟᱭ ᱞᱟᱹᱭ ᱦᱚᱴᱚᱣᱟᱹᱧ ᱠᱮᱭᱟ, ᱞᱟᱸᱫᱟ ᱞᱟᱸᱫᱟ ᱠᱟᱛᱮ ᱫᱚ, ᱵᱟᱲᱟᱭ ᱠᱮᱭᱟᱢ᱾ ᱞᱟᱸᱫᱟ ᱞᱟᱸᱫᱟ ᱠᱟᱛᱮ? ᱭᱟ, ᱤᱧ ᱥᱟᱞᱟᱜ ᱦᱚᱸᱛᱚ ᱚᱱᱠᱟ ᱜᱮ ᱨᱟᱹᱥᱠᱟᱹ ᱛᱮᱜᱮ ᱨᱚᱲ ᱞᱟᱸᱫᱟᱭᱟ᱾ ᱭᱟ, ᱵᱟᱝᱟ, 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 ᱡᱟᱦᱟᱱᱟᱜ ᱜᱮᱢ ᱞᱟᱹᱭ ᱠᱮᱫ, ᱵᱟᱲᱟᱭ ᱠᱮᱭᱟᱢ ᱨᱮᱱᱴᱟ᱾ ᱟᱢ ᱥᱟᱞᱟᱜ ᱫᱚ ᱭᱟ ᱵᱟᱭ ᱨᱚᱯᱚᱲ ᱠᱟᱱᱟ ᱟᱨ ᱵᱟᱭ ᱫᱩᱞᱟᱹᱲ ᱫᱟᱲᱮᱭᱟᱜ ᱜᱮᱭᱟ᱾ ᱪᱮᱫ ᱩᱱᱤ ᱵᱟᱭ ᱫᱚ ᱫᱩᱞᱟᱹᱲ ᱤᱧ ᱥᱟᱞᱟᱜ ᱮ ᱫᱟᱲᱮᱭᱟᱜᱼᱟ? ᱫᱩᱞᱟᱹᱲᱟ, ᱵᱟᱲᱟᱭ ᱠᱮᱭᱟᱢ᱾ ᱱᱚᱜᱼᱚᱭ ᱵᱟᱢ ᱟᱸᱡᱚᱢ ᱞᱮᱫᱟ? ᱱᱤᱛᱚᱜ ᱟᱢ ᱢᱮᱫ ᱛᱮᱜᱮᱢ ᱧᱮᱞ ᱠᱮᱫ ᱫᱚ, ᱧᱮᱞ ᱟᱢ ᱢᱟᱲᱟᱝ ᱨᱮ ᱪᱮᱫ ᱞᱮᱠᱟᱭ ᱞᱟᱹᱭ ᱦᱚᱴᱚᱣᱟᱫᱤᱧᱟ᱾ ᱞᱟᱹᱭ ᱠᱮᱭᱟ, ᱩᱭᱦᱟᱹᱨ ᱵᱟᱲᱟ ᱠᱟᱛᱮᱧ ᱞᱟᱹᱭ ᱨᱩᱣᱟᱹᱲᱟ᱾ ᱩᱭᱦᱟᱹᱨ ᱵᱟᱲᱟ ᱠᱟᱛᱮ? ᱭᱟ, ᱪᱮᱫ ᱠᱷᱟᱹᱛᱤᱨ ᱞᱟᱹᱭᱟᱫ ᱢᱮᱭᱟ ᱵᱟᱲᱟᱭᱟᱢ? ᱭᱟ, ᱩᱱᱤ ᱫᱚ ᱤᱧᱮ ᱫᱩᱞᱟᱹᱲᱤᱧ ᱫᱚ, ᱚᱱᱟ ᱠᱷᱟᱹᱛᱤᱨ ᱟᱢ ᱫᱚ ᱚᱱᱠᱟ ᱢᱮᱛᱟᱫ ᱢᱮᱭᱟ᱾ ᱵᱟᱝᱟ, ᱵᱟᱝᱟ, ᱟᱢ ᱫᱚ ᱵᱟᱭ ᱫᱩᱞᱟᱹᱲ ᱫᱟᱲᱮᱭᱟᱢᱟ, ᱤᱧᱮ ᱫᱩᱞᱟᱹᱲᱤᱧᱟ᱾ ᱭᱟ, ᱪᱮᱫ ᱚᱱᱠᱟ ᱠᱟᱛᱷᱟᱢ ᱞᱟᱹᱭᱟ? ᱭᱟ, ᱤᱧᱮ ᱫᱩᱞᱟᱹᱲᱤᱧ ᱞᱟᱹᱭᱟᱢ ᱠᱟᱱᱟ᱾ ᱵᱟᱝᱟ, ᱟᱢ ᱫᱚ ᱵᱟᱝᱟ, ᱤᱧ ᱜᱮ ᱵᱟᱲᱟᱭ ᱠᱮᱫ᱾ ᱟᱨ ᱟᱹᱞᱤᱧ ᱫᱚᱞᱤᱧ ᱡᱚᱲ ᱠᱚᱞᱤᱧ ᱥᱚᱢᱟᱱ ᱧᱚᱜᱚᱜᱼᱟ᱾ ᱭᱟ, ᱚᱠᱟᱨᱮ ᱵᱤᱱ ᱡᱚᱲ ᱵᱤᱱ ᱥᱚᱢᱟᱱᱚᱜᱼᱟ? ᱭᱟ, ᱟᱹᱞᱤᱧ ᱧᱮᱞ ᱞᱤᱧ ᱢᱮ, ᱩᱱᱤ ᱚᱠᱟ ᱞᱮᱠᱟ ᱢᱚᱴᱟᱢᱩᱴᱤ, ᱤᱧ ᱦᱚᱸ ᱚᱱᱠᱟ ᱜᱮ ᱢᱚᱴᱟᱢᱩᱴᱤ, ᱯᱩᱨᱟᱹ ᱟᱹᱰᱤ ᱠᱚᱴᱨᱟ ᱞᱤᱧ ᱡᱚᱲᱚᱜᱼᱟ ᱟᱹᱞᱤᱧ ᱫᱚ᱾ ᱭᱟ, ᱢᱚᱴᱟᱢᱩᱴᱤ ᱥᱟᱞᱟᱜ ᱫᱚ ᱱᱮᱛᱟᱨ ᱫᱚ ᱵᱟᱠᱚ ᱡᱚᱲᱚᱜ ᱠᱟᱱᱟ ᱚᱱᱠᱟ ᱥᱚᱢᱟᱱ ᱥᱚᱢᱟᱱ ᱫᱚ ᱭᱟ᱾ ᱢᱤᱫ ᱦᱚᱲ ᱢᱚᱴᱟ ᱠᱷᱟᱱ ᱫᱚ ᱢᱤᱫ ᱦᱚᱲ ᱫᱚ ᱪᱟᱢᱴᱟ ᱫᱚᱨᱠᱟᱨ, ᱮᱸᱰᱮᱠᱷᱟᱱ ᱴᱷᱤᱠᱚᱜᱼᱟ᱾ ᱵᱟᱲᱟᱭ ᱚᱠᱟᱨᱮ ᱠᱮᱫᱟᱢ? ᱴᱷᱤᱠ ᱜᱮᱭᱟ, ᱚᱱᱠᱟ ᱠᱚᱫᱚ ᱵᱟᱝᱟ, ᱟᱸᱡᱚᱢ ᱢᱮ᱾ ᱚᱱᱠᱟ ᱫᱚ ᱵᱟᱝᱟ, ᱟᱢ ᱡᱟᱦᱟᱱᱟᱜ ᱜᱮᱢ ᱞᱟᱹᱭ ᱠᱮᱫ, ᱟᱢ ᱥᱟᱞᱟᱜ ᱫᱚ ᱩᱱᱤ ᱫᱚ ᱵᱟᱭ ᱡᱚᱲᱚᱜ ᱜᱮᱭᱟ, ᱟᱨ ᱟᱢ ᱫᱚ ᱵᱟᱭ ᱫᱩᱞᱟᱹᱲ ᱫᱟᱲᱮᱭᱟᱢᱟ, ᱵᱟᱲᱟᱭ ᱠᱮᱫᱟᱢ? ᱭᱟ, ᱩᱱᱤ ᱫᱚ ᱤᱧ ᱜᱮ᱾ ᱟᱸᱡᱚᱢ ᱢᱮ, ᱟᱢ ᱥᱟᱞᱟᱜ ᱪᱮᱫ ᱞᱮᱠᱟᱨᱮ ᱡᱚᱲᱚᱜᱼᱟᱭ? ᱟᱸᱡᱚᱢ ᱢᱮ, ᱩᱱᱤ ᱢᱟ ᱯᱷᱮᱰ ᱜᱮᱭᱟ, ᱟᱢ ᱢᱟᱢ ᱩᱥᱩᱞ ᱜᱮᱭᱟ, ᱟᱨᱦᱚᱸᱢ ᱪᱟᱢᱴᱟ ᱜᱮᱭᱟ᱾ ᱟᱢ ᱥᱟᱞᱟᱜ ᱫᱚ ᱩᱱᱤ ᱫᱚ ᱵᱟᱭ ᱡᱚᱲᱚᱜᱼᱟ᱾ ᱟᱨ ᱟᱹᱞᱤᱧ ᱧᱮᱞ ᱞᱤᱧ ᱢᱮ, ᱟᱹᱞᱤᱧ ᱠᱷᱟᱱ ᱫᱚ ᱯᱩᱨᱟᱹ ᱠᱚᱰᱨᱟ ᱞᱤᱧ ᱡᱚᱲᱚᱜᱼᱟ᱾ ᱡᱟᱦᱟᱱᱟᱜ ᱜᱮᱢ ᱞᱟᱹᱭ, ᱡᱚᱲᱮᱱ ᱵᱮᱱ ᱵᱟᱹᱵᱤᱱ ᱡᱚᱲᱮᱱ, ᱠᱤᱱᱛᱩ ᱫᱩᱞᱟᱹᱲ ᱫᱚ ᱱᱟᱦᱟᱜ ᱤᱧ ᱜᱮ ᱫᱩᱞᱟᱹᱲᱤᱧᱟ᱾ ᱡᱟᱦᱟᱱᱟᱜ ᱜᱮᱢ ᱞᱟᱹᱭ ᱠᱮᱫ, ᱵᱟᱲᱟᱭ ᱠᱮᱫᱟᱢ, ᱫᱩᱞᱟᱹᱲ ᱫᱚ ᱤᱧᱮ ᱫᱩᱞᱟᱹᱲᱤᱧᱟ, ᱟᱢ ᱫᱚ ᱵᱟᱝ᱾ ᱟᱨᱦᱚᱸ ᱫᱩᱞᱟᱹᱲ ᱠᱟᱛᱷᱟᱢ ᱞᱟᱹᱭᱟ? ᱤᱧ ᱞᱟᱹᱭᱟᱢ ᱠᱟᱱ ᱫᱚ ᱩᱱᱤ ᱛᱮᱞᱤᱧ ᱫᱚ ᱟᱹᱞᱤᱧ ᱞᱤᱧ ᱫᱩᱞᱟᱹᱲᱮᱭᱟ᱾ ᱛᱷᱤᱨᱚᱜ ᱢᱮᱭᱟ᱾ ᱢᱩᱴᱷᱮ ᱢᱩᱴᱷᱮ ᱱᱚᱣᱟ ᱠᱟᱛᱷᱟ ᱟᱞᱚᱢ ᱞᱟᱹᱭᱟ, ᱵᱩᱡᱷᱟᱹᱣ ᱠᱮᱫᱟᱢ? ᱪᱮᱫ ᱤᱧ ᱛᱷᱤᱨᱚᱜᱼᱟ? ᱫᱩᱞᱟᱹᱲ ᱟᱞᱚᱢ ᱞᱟᱹᱭᱟ᱾ ᱤᱧ ᱞᱟᱹᱭᱟᱢ ᱠᱟᱹᱱᱟᱹᱧ, ᱵᱮᱥ ᱵᱮᱥ ᱛᱤᱧ ᱞᱟᱹᱭᱟᱢ ᱠᱟᱱᱟ, ᱩᱱᱤ ᱫᱚ ᱤᱧᱤᱧ ᱫᱩᱞᱟᱹᱲᱟᱭᱟ, ᱩᱱᱤ ᱥᱟᱞᱟᱜ ᱫᱚ, ᱵᱩᱡᱷᱟᱹᱣ ᱠᱮᱫᱟᱢ? ᱟᱢ ᱫᱚ ᱩᱱᱤ ᱫᱚ ᱵᱟᱭ ᱫᱩᱞᱟᱹᱲ ᱫᱟᱲᱮᱭᱟᱢᱟ, ᱤᱧᱮ ᱫᱩᱞᱟᱹᱲᱤᱧᱟ, ᱵᱩᱡᱷᱟᱹᱣ ᱠᱮᱫᱟᱢ? ᱪᱮᱫ ᱟᱢᱮ ᱫᱩᱞᱟᱹᱲᱟᱢᱟ ᱭᱟ? ᱤᱧ ᱞᱟᱹᱭᱟᱢ ᱢᱮᱫᱚᱧ, ᱟᱹᱞᱤᱧ ᱞᱤᱧ ᱡᱚᱲᱚᱜᱼᱟ, ᱤᱧᱮ ᱫᱩᱞᱟᱹᱲᱟᱹᱧᱟ ᱩᱱᱤ᱾ ᱛᱷᱤᱨᱚᱜ ᱢᱮᱭᱟ᱾ ᱪᱮᱫ ᱤᱧ ᱦᱮᱸᱭᱟ? ᱯᱷᱟᱨᱟᱥᱮᱢ ᱪᱟᱹᱞᱩ ᱟᱠᱟᱫ ᱥᱮ? ᱟᱪᱪᱷᱟ, ᱫᱩᱞᱟᱹᱲ, ᱫᱩᱞᱟᱹᱲ ᱦᱮᱱᱟᱜ ᱠᱚᱨᱮ ᱱᱟᱥᱮᱱᱟᱜ ᱵᱚᱛᱚᱨ ᱵᱟᱢ ᱵᱩᱡᱷᱟᱹᱣᱮᱫᱼᱟ, ᱦᱮᱸᱭᱟ? ᱭᱟ, ᱤᱧ ᱫᱚ ᱩᱱ ᱢᱟᱨᱟᱝ ᱟᱹᱧ, ᱭᱟ, ᱤᱧ ᱟᱨᱚ ᱴᱷᱮᱞᱟᱣᱤᱧ ᱠᱟᱱ ᱫᱚᱢ, ᱦᱮᱸᱭᱟ? ᱛᱷᱤᱨᱚᱜ ᱢᱮ, ᱴᱷᱮᱞᱟᱣ ᱠᱮᱫ ᱢᱮ, ᱵᱟᱹᱧ ᱴᱷᱮᱞᱟᱣ ᱠᱮᱫ ᱢᱮ᱾ ᱟᱢᱤᱧ ᱞᱟᱹᱭᱟᱢ ᱠᱟᱱᱟ, ᱱᱤᱛᱚᱜ ᱠᱷᱚᱱ ᱫᱩᱞᱟᱹᱲ ᱫᱩᱞᱟᱹᱲ ᱟᱞᱚᱢ ᱞᱟᱹᱭᱟ, ᱟᱨ ᱵᱟᱠᱷᱟᱱ ᱱᱚᱣᱟ ᱜᱟᱢᱪᱷᱟ ᱠᱚ ᱛᱩᱫ ᱠᱟᱛᱮ ᱚᱸᱰᱮ ᱢᱚᱪᱟ ᱨᱮᱞᱟᱝ ᱛᱚᱵᱮᱫ ᱟᱢᱟ ᱥᱮ᱾ ᱪᱮᱫ ᱦᱚᱸ ᱵᱟᱹᱧ ᱢᱮᱛᱟᱢ ᱠᱟᱱᱟ, ᱛᱩᱫ ᱤᱧ ᱥᱟᱦᱚᱥ ᱤᱫᱤᱭᱮᱫ ᱦᱮᱸᱭᱟ᱾ ᱢᱤᱫ ᱫᱷᱟᱣ ᱤᱧ ᱦᱩᱨᱞᱟᱹ ᱢᱮᱭᱟ, ᱵᱟᱠᱷᱟᱱ ᱚᱱᱟ ᱥᱚᱥᱚ ᱵᱟᱲᱜᱮᱧ ᱯᱟᱨᱚᱢ ᱢᱮᱭᱟ, ᱵᱟᱲᱟᱭᱟᱢ ᱥᱮ? ᱥᱚᱥᱚ ᱯᱟᱨᱚᱢ, ᱯᱟᱨᱚᱢᱤᱧᱟ᱾ ᱟᱞᱚ ᱠᱷᱚᱵᱚᱨᱫᱟᱨᱤᱧ ᱢᱮᱛᱟᱢ ᱠᱟᱱᱟ, ᱟᱢ ᱩᱱᱤᱭᱟᱜ ᱠᱟᱛᱷᱟ ᱟᱞᱚᱢ ᱞᱟᱹᱭᱟ᱾ ᱤᱧ ᱪᱟᱞᱟᱣ ᱞᱮᱱ ᱜᱮ, ᱦᱟᱯᱮ ᱫᱩᱞᱟᱹᱲ ᱠᱚ ᱠᱷᱚᱱ ᱞᱟᱹᱭᱟᱹᱧ᱾ ᱮᱭ, ᱟᱢ ᱫᱚ ᱵᱟᱢ ᱵᱩᱡᱷᱟᱹᱣ ᱫᱟᱲᱮᱭᱟᱜᱼᱟ ᱥᱮ? ᱤᱧ ᱞᱟᱹᱭᱟᱢ ᱠᱟᱱ ᱫᱚ ᱩᱱᱤ ᱫᱚ ᱤᱧᱮ ᱫᱩᱞᱟᱹᱲᱤᱧ ᱠᱟᱱᱟ, ᱟᱨ ᱯᱟᱸᱡᱟ ᱤᱫᱤ ᱜᱚᱫᱮ ᱞᱟᱹᱜᱤᱫ ᱦᱮᱸ᱾ ᱠᱷᱚᱵᱚᱨᱫᱟᱨᱤᱧ ᱢᱮᱛᱟᱢ ᱠᱟᱱᱟ, ᱟᱞᱚᱢ ᱦᱤᱡᱩᱜᱼᱟ, ᱪᱟᱞᱟᱜ ᱢᱮ᱾ ᱪᱮᱫ ᱞᱮᱠᱟᱢ ᱤᱭᱟᱹ, ᱤᱧ ᱞᱟᱹᱭᱟᱢ ᱠᱟᱱ ᱫᱚ ᱩᱱᱤ ᱫᱚ, ᱟᱨ ᱞᱟᱹᱭᱟᱢ ᱠᱟᱱ ᱫᱚ ᱩᱱᱤ ᱫᱚ ᱤᱧᱮ ᱤᱭᱟᱹ᱾ ᱪᱤᱠᱟᱹᱜ ᱠᱟᱱᱟ ᱵᱤᱱ? ᱪᱤᱠᱟᱹᱜ ᱠᱟᱱᱟ ᱵᱤᱱ? ᱪᱮᱫᱟᱜ ᱵᱤᱱ ᱛᱟᱯᱟᱢ ᱠᱟᱱᱟ ᱞᱟᱹᱭ ᱵᱤᱱ ᱥᱮ? ᱪᱮᱫᱟᱜ ᱞᱤᱧ ᱛᱟᱯᱟᱢ ᱠᱟᱱᱟ ᱵᱟᱝ? ᱮ ᱠᱩᱸᱫᱽᱨᱤ, ᱮ ᱪᱮᱫ ᱠᱷᱟᱹᱛᱤᱨ ᱞᱤᱧ ᱛᱟᱯᱟᱢ ᱠᱟᱱᱟ, ᱞᱟᱹᱭ ᱩᱛᱟᱹᱨᱟᱢ ᱠᱟᱹᱱᱟᱹᱧ ᱦᱳᱭ᱾ ᱮ, ᱟᱹᱞᱤᱧ ᱫᱚᱞᱤᱧ ᱛᱟᱯᱟᱢ ᱠᱟᱱᱟ ᱟᱢ ᱠᱷᱟᱹᱛᱤᱨ᱾ ᱤᱧ ᱠᱷᱟᱹᱛᱤᱨ ᱵᱤᱱ ᱛᱟᱯᱟᱢ ᱠᱟᱱᱟ? ᱭᱟ ᱦᱳᱭ, ᱠᱟᱛᱷᱟ ᱫᱚ ᱪᱮᱫ ᱢᱟᱥᱮ ᱦᱳᱭ? ᱭᱟ, ᱟᱞᱟᱝ ᱡᱮ ᱚᱱᱮ ᱞᱟᱝ ᱫᱩᱞᱟᱹᱲᱮᱜᱼᱟ᱾ ᱪᱮᱫ ᱮᱢ ᱞᱟᱹᱭ ᱠᱮᱜᱼᱟ? ᱟᱞᱟᱝ ᱞᱟᱝ ᱫᱩᱞᱟᱹᱲᱮᱜᱼᱟ? ᱵᱟᱝ, ᱠᱟᱹᱴᱤᱡ ᱟᱸᱡᱚᱢ ᱢᱮ, ᱱᱚᱜᱼᱚᱭ ᱡᱮ ᱱᱚᱜᱼᱚᱭ ᱟᱞᱟᱝ ᱞᱟᱝ ᱨᱚᱯᱚᱲ ᱠᱟᱱ ᱫᱚ, ᱢᱟᱱᱮ ᱱᱟᱦᱟᱜ ᱞᱟᱝ ᱫᱩᱞᱟᱹᱲ ᱫᱚ, ᱚᱱᱟ ᱟᱞᱟᱝ ᱛᱟᱞᱟᱨᱮ ᱱᱩᱭᱮ ᱵᱚᱞᱚᱱ ᱠᱟᱱᱟ, ᱚᱱᱟ ᱠᱷᱟᱹᱛᱤᱨ ᱛᱮ ᱤᱧ ᱱᱩᱭ ᱛᱤᱧ ᱛᱟᱯᱟᱢ ᱠᱟᱱᱟ᱾ ᱮᱭᱟ ᱨᱮᱱᱴᱟ, ᱟᱢ ᱫᱚ ᱛᱤᱥ ᱠᱷᱚᱱ ᱵᱷᱟᱹᱵᱤ ᱠᱮᱜᱼᱟ ᱡᱮ ᱤᱧ ᱟᱢᱤᱧ ᱫᱩᱞᱟᱹᱲᱮᱫ ᱢᱮᱭᱟ ᱢᱮᱱᱛᱮ? ᱭᱟ, ᱛᱤᱥ ᱠᱷᱚᱱ ᱵᱟᱝ? ᱦᱮᱸ ᱠᱩᱸᱫᱽᱨᱤ, ᱭᱟ, ᱟᱫᱚ ᱩᱱᱫᱤᱱ ᱠᱷᱚᱱ ᱞᱟᱸᱫᱟ ᱟᱛᱮᱢ ᱨᱚᱲᱟᱹᱧ ᱛᱟᱦᱮᱸᱫ ᱫᱚ, ᱚᱱᱟ ᱠᱚᱫᱚ ᱪᱮᱫ ᱠᱷᱟᱹᱞᱤ ᱜᱮ? ᱞᱟᱸᱫᱟ ᱟᱛᱮᱧ ᱨᱚᱲᱟᱫ ᱢᱮᱭᱟ ᱢᱮᱱᱛᱮ ᱟᱫᱚᱧ ᱫᱩᱞᱟᱹᱲ ᱜᱚᱫ ᱠᱮᱫ ᱢᱮᱭᱟ ᱵᱟᱝ? ᱭᱟ, ᱟᱫᱚ ᱞᱟᱸᱫᱟ ᱟᱛᱮᱢ ᱨᱚᱲᱟᱹᱧᱟ ᱟᱨ ᱫᱩᱞᱟᱹᱲ ᱫᱚ ᱵᱟᱢ ᱫᱩᱞᱟᱹᱲᱤᱧᱟ? ᱵᱟᱝᱟ᱾ ᱪᱮᱫᱟᱜ? ᱭᱟ, ᱟᱵᱚ ᱫᱚ ᱱᱚᱰᱮ ᱢᱤᱫᱴᱮᱱ ᱰᱟᱹᱝᱨᱤ ᱠᱚᱵᱚ ᱜᱩᱯᱤᱭᱟ, ᱚᱱᱟ ᱠᱷᱟᱹᱛᱤᱨ ᱤᱧ ᱫᱚ ᱚᱱᱠᱟᱧ ᱨᱚᱲᱟᱢᱟ᱾ Yes, yes, yes. ᱪᱮᱞᱮᱭᱟ, ᱪᱮᱞᱮᱭᱟ ᱨᱮᱱᱴᱟ, ᱪᱮᱞᱮᱭᱟ ᱨᱮᱱᱴᱟ᱾ ᱞᱟᱹᱭᱟᱢ ᱠᱟᱱ ᱛᱟᱦᱮᱸᱫ ᱥᱮ, ᱭᱟ, ᱠᱩᱸᱫᱽᱨᱤ ᱫᱚ ᱟᱢ ᱫᱚ ᱵᱟᱭ ᱫᱩᱞᱟᱹᱲᱟᱢᱟ᱾ ᱟᱨ ᱠᱩᱥᱤ ᱦᱚᱸ ᱵᱟᱭ ᱠᱩᱥᱤᱭᱟᱢᱟ ᱟᱢ ᱫᱚ᱾ ᱢᱟᱥᱮ ᱟᱢ ᱫᱚ ᱢᱚᱱᱮ ᱢᱚᱱᱮ ᱛᱮ ᱟᱢ ᱜᱮᱢ ᱵᱷᱟᱹᱵᱤ ᱜᱚᱫ ᱟᱠᱟᱱᱟ, ᱢᱟᱱᱮ ᱛᱤᱱᱟᱹᱜ ᱠᱚᱢ ᱵᱷᱟᱹᱵᱤ ᱜᱚᱫ ᱟᱠᱟᱫᱼᱟ᱾ ᱪᱷᱤ, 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 ᱪᱷᱤ᱾ ᱭᱟ, ᱠᱟᱹᱴᱤᱡ ᱵᱷᱟᱹᱵᱤ ᱢᱟᱲᱟᱝ ᱨᱮ ᱱᱚᱣᱟ ᱩᱭᱦᱟᱹᱨ ᱪᱤᱱᱛᱟᱹ ᱧᱚᱜ ᱢᱮ᱾ ᱭᱟ, ᱱᱟᱹᱭ ᱦᱩᱸᱭᱟᱭ ᱥᱮ ᱵᱟᱝᱟ, ᱚᱱᱟ ᱫᱚ ᱵᱟᱝᱟ᱾ ᱟᱢ ᱫᱚ ᱦᱟᱱᱮ ᱢᱚᱱᱮ ᱢᱚᱱᱮ ᱛᱮ ᱟᱢᱮᱢ ᱵᱷᱟᱹᱵᱤ ᱜᱚᱫ ᱟᱠᱟᱫᱼᱟ, ᱚᱱᱟ ᱫᱚ ᱵᱟᱠᱚ ᱵᱷᱟᱹᱵᱤ ᱵᱟᱲᱟᱭᱟ, ᱵᱟᱲᱟᱭ ᱠᱮᱜᱼᱟᱢ? ᱱᱤᱛᱚᱜ ᱵᱟᱛᱟᱣ ᱠᱮᱜᱼᱟᱢ ᱥᱮ? ᱟᱢ ᱦᱚᱸ ᱫᱚ ᱟᱞᱚᱢ ᱨᱟᱹᱥᱠᱟᱹᱜᱼᱟ, ᱵᱩᱡᱷᱟᱹᱣ ᱠᱮᱜᱼᱟᱢ? ᱵᱟᱹᱧ ᱨᱟᱹᱥᱠᱟᱹᱜᱼᱟ? ᱮ ᱠᱩᱸᱫᱽᱨᱤ, ᱪᱮᱫᱟᱜ ᱵᱟᱹᱧ ᱨᱟᱹᱥᱠᱟᱹᱜᱼᱟ ᱞᱟᱹᱭ ᱢᱮᱥᱮ? ᱟᱵᱚ ᱢᱟ ᱟᱵᱚ ᱯᱮ ᱦᱚᱲ ᱜᱮ ᱢᱮᱱᱟᱜ ᱟᱠᱟᱫ ᱵᱚᱱ ᱛᱟᱦᱮᱸᱫ ᱟᱨ ᱜᱩᱯᱤ ᱵᱟᱲᱟᱭᱮᱫ ᱠᱚᱣᱟ ᱵᱚᱱ ᱟᱵᱚ ᱯᱮ ᱦᱚᱲ ᱜᱮ᱾ ᱟᱫᱚ ᱱᱩᱭ ᱨᱮᱱᱴᱟ ᱡᱚᱠᱷᱚᱱᱮᱢ ᱵᱟᱫ ᱠᱮᱫᱮᱭᱟ, ᱢᱮᱱᱠᱷᱟᱱ ᱤᱱᱟᱹ ᱯᱚᱨᱮ ᱫᱚ ᱚᱠᱚᱭ ᱥᱟᱨᱮᱡ ᱮᱱᱟ ᱞᱟᱹᱭ ᱢᱮᱥᱮ? ᱤᱱᱟᱹ ᱯᱚᱨᱮ ᱫᱚ ᱤᱧᱤᱧ ᱥᱟᱨᱮᱡ ᱮᱱᱟ᱾ ᱦᱳᱭ, ᱟᱢᱮᱢ ᱥᱟᱨᱮᱡ ᱮᱱᱟ ᱦᱚᱸ᱾ ᱦᱳᱭ, ᱤᱧᱤᱧ ᱥᱟᱨᱮᱡ ᱮᱱᱟ ᱢᱟᱱᱮ ᱫᱚ, ᱛᱟ ᱢᱟᱱᱮ ᱫᱚ ᱵᱟᱢ ᱴᱷᱤᱠᱟᱹ ᱫᱟᱲᱮᱭᱟᱜ ᱠᱟᱱᱟ ᱥᱮ? ᱛᱟ ᱢᱟᱱᱮ ᱫᱚ ᱟᱢ ᱤᱧᱮᱢ ᱠᱩᱥᱤᱭᱟᱹᱧ ᱠᱟᱱᱟ, ᱤᱧ ᱦᱚᱸ ᱟᱢᱤᱧ ᱠᱩᱥᱤᱭᱟᱢ ᱠᱟᱱᱟ᱾ ᱵᱟᱢ ᱠᱩᱥᱤᱭᱟᱹᱧ ᱠᱟᱱᱟ? ᱦᱮᱸ ᱠᱩᱸᱫᱽᱨᱤ, ᱤᱧ ᱫᱩᱧ ᱵᱷᱟᱹᱵᱤᱭᱮᱫ ᱛᱟᱦᱮᱸᱫ ᱯᱟᱞᱮᱱ ᱱᱩᱭᱮᱢ ᱠᱩᱥᱤᱭᱟᱭ ᱠᱟᱱ ᱠᱷᱟᱹᱛᱤᱨ ᱤᱧ ᱫᱚᱢ ᱵᱟᱫ ᱠᱤᱫᱤᱧᱟ᱾ ᱟᱫᱚ ᱤᱧ ᱢᱟ ᱵᱟᱢ ᱠᱩᱥᱤᱭᱟᱹᱧ ᱠᱟᱱᱟ, ᱱᱩᱭ ᱦᱚᱸ ᱵᱟᱢ ᱠᱩᱥᱤᱭᱟᱭ ᱠᱟᱱᱟ᱾ ᱭᱟ, ᱟᱫᱚ ᱚᱠᱚᱭᱮᱢ ᱠᱩᱥᱤᱭᱟᱠᱚ ᱠᱟᱱᱟ? ᱤᱧ ᱞᱟᱹᱜᱤᱫ ᱠᱚᱫᱚ ᱟᱞᱚᱵᱤᱱ ᱛᱟᱯᱟᱢ ᱵᱟᱲᱟᱜᱼᱟ, ᱵᱩᱡᱷᱟᱹᱣ ᱠᱮᱜᱼᱟ ᱵᱤᱱ? ᱤᱧ ᱫᱚ ᱢᱮᱱᱟᱭ ᱛᱤᱧᱟᱹ ᱦᱤᱨᱳ᱾ ᱮ ᱨᱮᱱᱴᱟ᱾ ᱦᱳᱭ ᱭᱟ ᱪᱩᱨᱠᱟᱹ᱾ ᱪᱮᱞᱮᱭᱟᱢ ᱟᱸᱡᱚᱢ ᱠᱮᱜᱼᱟ ᱛᱚ? ᱭᱟ ᱦᱳᱭ, ᱟᱸᱡᱚᱢ ᱠᱮᱜᱼᱟᱹᱧ᱾ ᱭᱟ ᱦᱳᱭ ᱯᱟᱨᱟ, ᱤᱧᱤᱧ ᱵᱷᱟᱹᱵᱤ ᱞᱮᱫ ᱛᱟᱦᱮᱸᱫ, ᱭᱟ ᱩᱱᱤ ᱞᱟᱹᱜᱤᱫ ᱫᱚ ᱦᱩᱛᱠᱟᱹᱢ ᱟᱞᱟᱝ ᱜᱮ ᱢᱮᱱᱟᱜ ᱞᱟᱝᱟ ᱵᱟᱨᱭᱟ ᱦᱤᱨᱳ, ᱢᱮᱱᱠᱷᱟᱱ ᱢᱟᱥᱮ, ᱩᱱᱤ ᱢᱟ ᱟᱨᱦᱚᱸ ᱚᱠᱚᱭ ᱛᱟᱨ ᱢᱮᱱᱟᱭ ᱛᱟᱭᱟ ᱦᱤᱨᱳ᱾ ᱭᱟ, ᱪᱷᱤ, ᱦᱮᱸ᱾ ᱪᱷᱤ, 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 ᱪᱷᱤ᱾ ᱟᱡ ᱵᱟᱝ ᱠᱩᱞᱤ ᱠᱟᱛᱮ ᱟᱞᱟᱝ ᱫᱚ ᱟᱞᱟᱝ ᱵᱷᱤᱛᱤᱨ ᱨᱮᱞᱟᱝ ᱛᱟᱯᱟᱢ ᱠᱷᱟᱹᱯᱟᱹᱨᱤᱭᱟᱹᱜ ᱠᱟᱱᱟ᱾ ᱦᱮᱸ᱾ ᱦᱮᱸ ᱥᱮ ᱵᱟᱝ? ᱢᱟᱲᱟᱝ ᱨᱮ ᱱᱚᱝᱠᱟᱧ ᱵᱟᱲᱟᱭ ᱞᱮᱠᱷᱟᱱ ᱫᱚ ᱦᱩᱱᱟᱹᱝ ᱢᱮᱱ ᱦᱚᱸ ᱵᱟᱹᱧ ᱢᱮᱛᱟᱢ ᱠᱚᱣᱟ ᱟᱢ ᱦᱚᱸᱭᱟ᱾ ᱟᱨ ᱤᱧ ᱦᱚᱸ ᱩᱛᱠᱟᱹᱢ, ᱱᱚᱣᱟ ᱠᱚ ᱠᱟᱛᱷᱟ ᱤᱫᱤ ᱠᱟᱛᱮ ᱜᱮ ᱨᱚᱯᱚᱲ ᱜᱮ ᱵᱟᱝ ᱦᱩᱭ ᱠᱚᱜᱼᱟ ᱩᱛᱠᱟᱹᱢ᱾ ᱪᱷᱤ, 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 ᱟᱹᱰᱤ ᱞᱟᱡᱟᱣ ᱯᱟᱠᱟᱲ ᱠᱟᱛᱷᱟ ᱫᱚ᱾ ᱟᱹᱪᱩᱨ ᱠᱟᱹᱡ, ᱰᱟᱹᱝᱨᱤ ᱠᱚ ᱦᱟᱱᱛᱮ ᱱᱟᱛᱮ ᱠᱚ ᱪᱟᱞᱟᱜ ᱠᱟᱱ ᱛᱟᱞᱟᱝᱟ, ᱪᱚᱞᱚ᱾ ᱩᱱᱤ ᱠᱩᱸᱫᱽᱨᱤ ᱢᱟ ᱵᱟᱭ ᱠᱩᱥᱤᱭᱟᱜ ᱞᱟᱝᱟ᱾ ᱦᱮᱸ᱾ ᱟᱫᱚ ᱪᱚ, ᱰᱟᱹᱝᱨᱤ ᱞᱟᱝ ᱤᱫᱤ ᱞᱮᱠᱚ ᱜᱮ᱾